ᱥᱟᱱᱟᱢ ᱠᱚ ᱡᱚᱦᱟᱨ᱾ ᱟᱹᱞᱤᱧ ᱢᱟᱱ ᱨᱚᱵᱤᱱᱫᱨᱚ ᱦᱟᱸᱥᱫᱟ᱾ ᱛᱚ, ᱛᱮᱦᱮᱧ ᱫᱚ ᱟᱹᱞᱤᱧ ᱦᱮᱡ ᱟᱠᱟᱱᱟ ᱢᱚᱭᱩᱨᱵᱷᱚᱸᱡᱽ ᱵᱤᱥᱳᱭ ᱵᱞᱚᱠ ᱵᱟᱝᱠᱤᱯᱤᱲ ᱛᱟᱞᱟ ᱨᱮ ᱢᱮᱱᱟᱜ ᱟᱞᱟᱯᱟᱹᱲᱤ ᱟᱹᱛᱩ ᱨᱮ᱾ ᱱᱚᱰᱮ ᱛᱮᱦᱮᱧ ᱯᱮᱥᱟ ᱫᱷᱤᱨᱤ ᱠᱚ ᱵᱤᱫ ᱥᱟᱹᱜᱩᱱᱮᱜᱼᱟ᱾ ᱛᱚ, ᱱᱚᱣᱟ ᱤᱫᱤ ᱠᱟᱛᱮ ᱜᱮ ᱱᱚᱰᱮ ᱜᱚᱢᱠᱮ ᱥᱟᱞᱟᱜ ᱵᱚᱱ ᱢᱤᱫ ᱵᱟᱨ ᱯᱚᱫ ᱵᱚᱱ ᱜᱟᱞᱚᱪᱟ᱾ ᱜᱚᱢᱠᱮ, ᱟᱹᱵᱤᱱᱟᱜ ᱩᱯᱨᱩᱢ ᱞᱟᱹᱭ᱾ ᱟᱹᱞᱤᱧᱟᱜ ᱩᱯᱨᱩᱢ ᱱᱚᱱᱟᱨᱟᱢ ᱢᱩᱨᱢᱩ, ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱᱤᱡ ᱥᱮᱠᱨᱮᱴᱟᱨᱤ ᱠᱟᱱᱟᱞᱤᱧ᱾ ᱟᱪᱪᱷᱟ ᱜᱚᱢᱠᱮ, ᱯᱮᱥᱟ ᱫᱚ ᱪᱮᱫ ᱠᱟᱱᱟ? ᱯᱮᱥᱟ ᱫᱚ ᱢᱤᱫᱴᱟᱝ ᱟᱭᱤᱱ ᱠᱟᱱᱟ, ᱟᱹᱫᱤᱵᱟᱹᱥᱤ ᱠᱚᱣᱟᱜ ᱢᱤᱫᱴᱟᱝ ᱠᱨᱟᱱᱛᱤᱠᱟᱨᱤ ᱟᱭᱤᱱ ᱠᱟᱱᱟ᱾ ᱱᱚᱣᱟ ᱫᱚ ᱪᱮᱫ ᱪᱮᱫ ᱦᱟᱸᱜ ᱠᱟᱹᱢᱤᱭᱟ ᱯᱮᱥᱟ? ᱟᱵᱚ ᱵᱷᱟᱨᱚᱛᱤᱭᱚ ᱥᱚᱝᱵᱤᱫᱷᱟᱱ ᱨᱮᱱᱟᱜ ᱯᱚᱧᱪᱚᱢ ᱚᱱᱩᱥᱩᱪᱤ ᱨᱮᱱᱟᱜ ᱫᱷᱟᱨᱟ 244(1), ᱡᱟᱦᱟᱸ ᱟᱹᱫᱤᱵᱟᱹᱥᱤ ᱚᱫᱷᱭᱩᱥᱤᱛᱚ ᱚᱧᱪᱚᱞ ᱨᱮ ᱞᱟᱹᱜᱤᱫ ᱚᱸᱰᱮ ᱚᱱᱟ ᱥᱚᱛᱚᱱᱛᱨᱚ ᱜᱨᱟᱢ ᱥᱚᱵᱷᱟ, ᱡᱟᱦᱟᱸ ᱚᱱᱟ ᱟᱭᱤᱱ ᱦᱚᱛᱮᱛᱮ ᱵᱮᱨᱮᱫᱚᱜᱼᱟ᱾ ᱟᱨ ᱚᱱᱟ ᱜᱨᱟᱢ ᱥᱚᱵᱷᱟ ᱯᱚᱨᱤᱪᱟᱞᱚᱱ ᱚᱱᱟ ᱦᱚᱛᱮᱛᱮ ᱟᱠᱚᱣᱟᱜ ᱠᱟᱹᱢᱤᱦᱚᱨᱟ, ᱜᱨᱟᱢ ᱥᱚᱵᱷᱟ ᱥᱟᱱᱟᱢ ᱞᱮᱠᱟᱱᱟᱜ ᱟᱹᱫᱤᱵᱟᱹᱥᱤ ᱠᱚ ᱟᱠᱚᱣᱟᱜ ᱦᱚᱠ ᱚᱫᱷᱤᱠᱟᱨ ᱠᱟᱹᱢᱤᱦᱚᱨᱟ ᱠᱤ ᱰᱮᱵᱷᱞᱚᱯᱢᱮᱱᱴ ᱡᱳᱡᱚᱱᱟ ᱠᱷᱚᱱᱟᱜ ᱥᱟᱱᱟᱢ ᱥᱩᱵᱤᱫᱷᱟ ᱠᱚ ᱧᱟᱢ ᱫᱟᱲᱮᱭᱟᱜᱼᱟ᱾ ᱱᱚᱣᱟ ᱯᱮᱥᱟ ᱫᱚ ᱛᱤᱱᱟᱹᱜ ᱥᱴᱮᱴ ᱨᱮ ᱠᱟᱹᱢᱤ ᱪᱟᱹᱞᱩ ᱟᱠᱟᱱᱟ? ᱵᱚᱨᱛᱚᱢᱟᱱ ᱫᱚ ᱱᱤᱛᱚᱜ ᱵᱷᱟᱨᱚᱛ ᱫᱤᱥᱚᱢ ᱨᱮᱫᱚ 10ᱴᱤ ᱥᱴᱮᱴ ᱨᱮ ᱢᱮᱱᱟᱜᱼᱟ, 10 ᱜᱚᱴᱟᱝ ᱨᱟᱡᱽ ᱨᱮ ᱢᱮᱱᱟᱜᱼᱟ᱾ ᱟᱵᱚ ᱟᱭᱢᱟ ᱡᱮᱢᱛᱤ ᱱᱚᱣᱟ ᱩᱲᱤᱥᱥᱟ, ᱟᱵᱚ ᱡᱷᱟᱲᱠᱷᱚᱸᱰ, ᱢᱚᱫᱽᱫᱷᱚ ᱯᱨᱚᱫᱮᱥ, ᱛᱮᱞᱮᱝᱜᱟᱱᱟ, ᱟᱭᱢᱟ ᱱᱚᱝᱠᱟᱛᱮ 10ᱴᱤ ᱥᱴᱮᱴ ᱨᱮ ᱢᱮᱱᱟᱜᱼᱟ ᱱᱤᱛᱚᱜ᱾ ᱟᱵᱚ ᱳᱰᱤᱥᱟ ᱫᱚ ᱚᱠᱟ ᱚᱠᱟ ᱰᱤᱥᱴᱨᱤᱠᱴ ᱨᱮ ᱱᱚᱣᱟ ᱪᱟᱹᱞᱩ ᱠᱟᱱᱟ? ᱟᱵᱚ ᱳᱰᱤᱥᱟ ᱨᱮ ᱱᱤᱛᱚᱜ ᱡᱟᱦᱟᱸ ᱠᱤ ᱚᱠᱟ ᱡᱮᱞᱟ ᱠᱚᱨᱮ ᱵᱟᱹᱲᱛᱤ ᱠᱟᱭᱛᱮ ᱟᱹᱫᱤᱵᱟᱹᱥᱤ ᱰᱷᱮᱨ ᱢᱮᱱᱟᱜ ᱠᱚᱣᱟ, ᱡᱟᱦᱟᱸ ᱠᱤ ᱟᱹᱫᱤᱵᱟᱹᱥᱤ ᱵᱚᱦᱩᱲ ᱡᱮᱞᱟ ᱡᱟᱦᱟᱸ ᱵᱚᱱ ᱢᱮᱛᱟᱜ ᱠᱟᱱᱟ, ᱡᱮᱢᱛᱤ ᱠᱟ ᱟᱵᱚ ᱱᱚᱣᱟ ᱢᱚᱭᱩᱨᱵᱷᱚᱸᱡᱽ, ᱠᱳᱨᱟᱯᱩᱴ, ᱥᱩᱱᱫᱚᱨᱜᱚᱲ, ᱚᱱᱟ ᱫᱚ ᱯᱷᱩᱞᱞᱤ ᱦᱤᱡᱩᱜ ᱠᱟᱱᱟ᱾ ᱟᱨᱦᱚᱸ ᱟᱭᱢᱟ ᱢᱟᱱᱮ ᱟᱝᱥᱤᱠ ᱵᱷᱟᱵᱽ ᱨᱮ ᱡᱟᱦᱟᱸ ᱡᱮᱞᱟ ᱠᱚ ᱦᱤᱡᱩᱜ ᱠᱟᱱᱟ, ᱡᱮᱢᱛᱤ ᱵᱟᱞᱮᱥᱚᱨ ᱡᱮᱞᱟ ᱨᱮᱱᱟᱜ ᱱᱤᱲᱚᱜᱤᱨᱤ ᱵᱞᱚᱠ, ᱦᱮᱸ ᱪᱮ, ᱱᱤᱲᱚᱜᱤᱨᱤ ᱛᱚᱦᱥᱤᱞ, ᱡᱮᱢᱛᱤ ᱠᱮᱸᱫᱩᱡᱷᱚᱨ ᱨᱮᱱᱟᱜ ᱪᱚᱢᱯᱩᱣᱟ, ᱦᱮᱸ, ᱠᱮᱸᱫᱩᱡᱷᱚᱨ, ᱚᱱᱠᱟᱜᱮ ᱟᱝᱥᱤᱠ ᱠᱚ, ᱢᱟᱱᱮ ᱡᱟᱦᱟᱸ ᱡᱟᱦᱟᱸ ᱡᱮᱞᱟ ᱠᱚᱨᱮ ᱟᱹᱫᱤᱵᱟᱹᱥᱤ ᱚᱫᱷᱤᱠ ᱥᱚᱝᱠᱷᱟ ᱨᱮ, ᱵᱷᱟᱨᱤ ᱥᱚᱝᱠᱷᱟ ᱨᱮ ᱢᱮᱱᱟᱜ ᱠᱚᱣᱟ, ᱚᱱᱟ ᱡᱮᱞᱟ ᱠᱚᱨᱮ ᱜᱮ ᱠᱤ ᱚᱱᱟ ᱛᱚᱦᱥᱤᱞ ᱠᱚᱨᱮ ᱜᱮ, ᱚᱱᱟ ᱠᱚᱨᱮ ᱜᱮ ᱯᱮᱥᱟ ᱞᱟᱹᱜᱩ ᱢᱮᱱᱟᱜᱼᱟ᱾ ᱟᱪᱪᱷᱟ᱾ ᱯᱮᱥᱟ ᱫᱚ ᱢᱤᱫᱴᱟᱝ ᱟᱭᱤᱱ ᱠᱟᱱᱟ, ᱡᱟ ᱯᱷᱚᱲᱟ ᱨᱮ ᱚᱱᱟ ᱟᱭᱤᱱ ᱫᱚ ᱟᱹᱫᱤᱵᱟᱹᱥᱤ ᱠᱚᱣᱟᱜ ᱠᱟᱱᱟ᱾ ᱱᱚᱣᱟ ᱟᱹᱫᱤᱵᱟᱹᱥᱤ ᱠᱚᱣᱟᱜ ᱡᱟᱦᱟᱸ ᱞᱮᱠᱟ ᱢᱟᱱᱮ ᱟᱠᱚᱣᱟᱜ ᱟᱭᱤᱱ ᱠᱟᱱ ᱛᱟᱠᱚᱣᱟ, ᱥᱟᱱᱟᱢ ᱞᱮᱠᱟᱱᱟᱜ ᱟᱠᱚᱣᱟᱜ ᱨᱚᱲ ᱟᱲᱟᱝ, ᱦᱮᱸ ᱪᱮ, ᱚᱛ ᱦᱟᱥᱟ, ᱟᱠᱚᱣᱟᱜ ᱯᱚᱨᱚᱢᱯᱚᱨᱟ ᱨᱮᱱᱟᱜ ᱡᱟᱦᱟᱱᱟᱜ ᱥᱟᱝᱥᱠᱨᱤᱛᱤᱠ ᱨᱤᱛᱤ ᱨᱮᱣᱟᱡᱽ ᱮᱢᱟᱱ ᱠᱚᱨᱮᱱᱟᱜ, ᱟᱠᱚᱣᱟᱜ ᱵᱤᱨ ᱵᱩᱨᱩ, ᱦᱮᱸ, ᱥᱟᱱᱟᱢ ᱞᱮᱠᱟᱱᱟᱜ ᱜᱮ ᱩᱱᱤ ᱟᱡᱟᱜ ᱚᱱᱟ ᱫᱟᱲᱮ ᱛᱮᱜᱮ ᱩᱱᱤ ᱫᱚ ᱟᱡ ᱮ, ᱢᱟᱱᱮ, ᱞᱟᱹᱲᱦᱟᱹᱭ ᱞᱮᱠᱷᱟᱱ ᱟᱡᱟᱜ ᱦᱚᱠᱮ ᱧᱟᱢ ᱫᱟᱲᱮᱭᱟᱜᱼᱟ᱾ ᱱᱤᱭᱟᱹ ᱛᱮᱜᱮ, ᱪᱮᱫᱟᱜ ᱢᱟ ᱱᱤᱛᱚᱜ ᱢᱚᱭᱩᱨᱵᱷᱚᱸᱡᱽ ᱨᱮ ᱡᱟᱦᱟᱸ ᱛᱤᱱᱟᱹᱝ ᱱᱚᱣᱟ ᱯᱮᱥᱟ ᱠᱚᱢᱤᱴᱤ ᱡᱟᱦᱟᱸ ᱡᱮᱞᱟ ᱯᱟᱦᱴᱟ ᱢᱮᱱᱟᱜᱼᱟ, ᱡᱟᱦᱟᱸ ᱠᱤ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱟᱨ ᱡᱟᱦᱟᱸ ᱛᱤᱱᱟᱹᱝ ᱵᱞᱚᱠ ᱠᱚᱨᱮ ᱯᱮᱥᱟ ᱜᱨᱟᱢ ᱥᱚᱵᱷᱟ ᱵᱮᱨᱮᱫ ᱟᱠᱟᱫ, ᱚᱱᱟ ᱠᱚᱨᱮ ᱦᱚᱸ ᱜᱚᱴᱟ ᱜᱮ ᱢᱮᱥᱮᱡᱽ ᱮ ᱯᱷᱮᱞᱟᱣᱮᱫᱼᱟ ᱡᱮ 2025 ᱥᱩᱫᱷᱟᱹ ᱛᱮ ᱟᱵᱚᱣᱟᱜ ᱡᱮᱢᱛᱤ ᱚᱞᱪᱤᱠᱤ ᱢᱤᱥᱚᱱ ᱱᱚᱣᱟ ᱠᱩᱠᱢᱩ ᱥᱟᱹᱨᱤᱜ ᱢᱟ, ᱟᱨ ᱥᱟᱱᱟᱢ ᱠᱚᱜᱮ ᱡᱮᱢᱚᱱ ᱱᱚᱣᱟ ᱚᱞᱪᱤᱠᱤ ᱛᱮᱠᱚ ᱥᱮᱪᱮᱫ ᱠᱚᱣᱟ ᱟᱵᱚᱨᱮᱱ ᱟᱹᱫᱤᱵᱟᱹᱥᱤ ᱠᱚ, ᱚᱱᱟ ᱞᱮᱠᱟᱛᱮ ᱟᱡ ᱦᱚᱸ ᱠᱩᱨᱩᱢᱩᱴᱩ ᱨᱮ ᱢᱮᱱᱟᱭᱟ, ᱟᱨ ᱥᱟᱱᱟᱢ ᱠᱚᱜᱮ ᱮᱰᱵᱷᱟᱭᱤᱥ ᱦᱚᱸᱭ ᱮᱢᱟ ᱠᱚ ᱠᱟᱱᱟ ᱟᱨ ᱱᱚᱣᱟ ᱥᱮᱪᱮᱫ ᱞᱟᱹᱜᱤᱫ ᱛᱮᱦᱚᱸᱭ ᱱᱮᱦᱚᱨ ᱟᱠᱚ ᱠᱟᱱᱟ᱾ ᱦᱮᱸ, ᱱᱚᱣᱟ ᱨᱮᱦᱚᱸ ᱢᱮᱱᱟᱜᱼᱟ, ᱯᱨᱚᱥᱟᱥᱚᱱ ᱟᱡᱟᱜ ᱨᱩᱞ ᱡᱟᱦᱟᱸ ᱛᱤᱱᱟᱹᱜ ᱢᱮᱱᱟᱜ ᱛᱟᱭᱟ, ᱟᱡᱟᱜ ᱨᱩᱞ ᱞᱮᱠᱟᱛᱮ ᱛᱟᱲᱟᱢ ᱢᱟᱭ᱾ ᱟᱨ ᱚᱱᱟ ᱱᱚᱰᱮ ᱡᱮᱦᱮᱛᱩ ᱟᱵᱚ ᱟᱹᱫᱤᱵᱟᱹᱥᱤ ᱠᱚ ᱱᱚᱰᱮ ᱥᱚᱪᱮᱛᱚᱱ ᱚᱵᱷᱟᱵᱽ ᱠᱷᱟᱹᱛᱤᱨ ᱛᱮ, ᱵᱟᱝᱵᱚᱱ ᱵᱟᱲᱟᱭ ᱠᱷᱟᱹᱛᱤᱨ ᱛᱮ, ᱦᱮᱸ, ᱟᱵᱚ ᱠᱚ ᱮᱲᱮ ᱢᱟᱸᱜᱟᱞᱮᱫ ᱵᱚᱱᱟ᱾ ᱚᱱᱟ ᱞᱮᱠᱟᱛᱮ ᱟᱵᱚ ᱠᱚ ᱪᱮᱛᱟᱱ ᱨᱮ ᱱᱚᱜᱼᱚ ᱱᱚᱝᱠᱟ ᱵᱮᱱᱤᱭᱚᱢ ᱛᱮᱦᱚᱸ ᱠᱚ ᱫᱟᱵᱟᱣᱮᱫᱼᱟ ᱯᱨᱚᱥᱟᱥᱚᱱ ᱨᱮᱱ ᱚᱫᱷᱤᱠᱟᱨᱤ ᱠᱚ᱾ ᱟᱫᱚ ᱱᱚᱣᱟ ᱡᱮᱦᱮᱛᱩ ᱟᱵᱚ ᱚᱱᱟ ᱨᱮᱱᱟᱜ ᱥᱚᱪᱮᱛᱚᱱ ᱵᱟᱹᱱᱩᱜ ᱵᱚᱱᱟ, ᱟᱫᱚ ᱟᱵᱚ ᱠᱚ ᱡᱩᱫᱤ ᱚᱱᱟ ᱵᱚᱱ ᱵᱟᱲᱟᱭ ᱠᱷᱟᱡ, ᱛᱚ ᱦᱚᱴᱟᱛ ᱟᱵᱚ ᱠᱚ ᱪᱮᱛᱟᱱ ᱨᱮ ᱚᱱᱟ ᱤᱞᱤᱜᱟᱞ ᱵᱟᱠᱚ ᱠᱟᱹᱢᱤᱭᱟ, ᱦᱮᱸ ᱪᱮ? ᱟᱠᱚᱣᱟᱜ ᱨᱟᱭᱤᱴ ᱥᱮ ᱡᱟᱦᱟᱸ ᱞᱮᱠᱟ ᱨᱩᱞ ᱢᱮᱱᱟᱜᱼᱟ ᱯᱨᱚᱥᱟᱥᱚᱱ ᱨᱮᱱᱟᱜ, ᱚᱱᱟ ᱞᱮᱠᱟᱛᱮ ᱟᱠᱚ ᱠᱚ ᱛᱟᱲᱟᱢᱟ᱾ ᱱᱚᱣᱟ ᱠᱷᱚᱵᱚᱨ ᱱᱚᱝᱠᱟ ᱜᱮ ᱟᱵᱚ ᱢᱤᱰᱤᱭᱟ ᱦᱚᱛᱮᱛᱮ ᱪᱷᱟᱨᱟᱜ ᱢᱟ, ᱡᱟᱠᱤ ᱟᱵᱚ ᱡᱟᱦᱟᱸ ᱯᱷᱤᱯᱛᱷ ᱥᱤᱰᱩᱞ ᱮᱨᱤᱭᱟᱡᱽ ᱠᱚᱨᱮᱱ ᱟᱹᱫᱤᱵᱟᱹᱥᱤ ᱠᱚ, ᱡᱟᱦᱟᱸ ᱜᱮ ᱢᱮᱱᱟᱜ ᱠᱚᱣᱟ, ᱟᱵᱚ ᱟᱹᱫᱤᱵᱟᱹᱥᱤ ᱴᱚᱴᱷᱟ ᱠᱚ, ᱠᱤ ᱟᱹᱫᱤᱵᱟᱹᱥᱤ ᱡᱮᱞᱟ, ᱟᱹᱫᱤᱵᱟᱹᱥᱤ ᱛᱚᱦᱥᱤᱞ, ᱵᱞᱚᱠ, ᱠᱤᱝᱵᱟ ᱟᱹᱫᱤᱵᱟᱹᱥᱤ ᱨᱟᱡᱽᱡᱚ ᱠᱚ, ᱛᱚ ᱱᱚᱣᱟ ᱟᱹᱭᱤᱱ ᱡᱮᱢᱚᱱ ᱟᱵᱚ ᱟᱹᱫᱤᱵᱟᱹᱥᱤ ᱠᱚᱣᱟᱜ ᱟᱹᱭᱤᱱ ᱥᱚᱛᱚᱱᱛᱨᱚ ᱞᱤᱠᱷᱤᱛ ᱵᱷᱟᱵᱮ ᱨᱮ ᱵᱷᱟᱨᱚᱛ ᱥᱚᱝᱵᱤᱫᱷᱟᱱ ᱨᱮ ᱢᱮᱱᱟᱜᱼᱟ, ᱦᱮᱸ, ᱛᱚ ᱱᱚᱣᱟ ᱠᱚ ᱟᱵᱚ ᱡᱮᱢᱛᱤ ᱥᱚᱝᱵᱤᱫᱷᱟᱱ ᱯᱟᱲᱦᱟᱣ ᱠᱟᱛᱮ ᱵᱚᱱ ᱵᱟᱲᱟᱭ ᱢᱟ, ᱟᱨ ᱚᱱᱟ ᱞᱮᱠᱟᱛᱮ ᱟᱵᱚ ᱟᱹᱭᱤᱱ ᱵᱚᱱ ᱥᱮᱪᱮᱫᱚᱜ ᱢᱟ, ᱟᱨ ᱟᱹᱭᱤᱱ ᱛᱮ ᱥᱮᱪᱮᱫ ᱠᱟᱛᱮ ᱟᱵᱚ ᱟᱯᱟᱱ ᱟᱹᱯᱤᱱᱟᱜ ᱡᱮᱢᱚᱱ ᱱᱩᱱᱟᱹᱝ ᱞᱟᱹᱲᱦᱟᱹᱭ ᱠᱟᱛᱮ ᱠᱤ ᱱᱩᱱᱟᱹᱝ ᱟᱵᱚ ᱫᱷᱟᱨᱱᱟ ᱠᱟᱛᱮ ᱡᱚᱠᱷᱚᱱ ᱢᱟᱱᱮ ᱵᱮᱠᱟᱨᱴᱟ ᱨᱮ ᱟᱵᱚ ᱥᱚᱢᱚᱭ ᱵᱚᱱ ᱱᱚᱥᱴᱚᱭᱟ, ᱠᱤᱱᱛᱩ ᱟᱵᱚᱣᱟᱜ ᱟᱹᱭᱤᱱ ᱞᱮᱠᱟᱛᱮ ᱡᱩᱫᱤ ᱞᱟᱹᱲᱦᱟᱹᱭ ᱠᱟᱛᱮ ᱟᱵᱚ ᱵᱚᱱ ᱠᱚᱭ ᱡᱚᱝᱟ ᱵᱚᱱ, ᱛᱚ ᱟᱵᱚ ᱱᱤᱦᱟᱹᱛᱤ ᱟᱵᱚᱣᱟᱜ ᱵᱚᱱ ᱧᱟᱢ ᱫᱟᱲᱮᱭᱟᱜ ᱜᱮᱭᱟ ᱥᱟᱱᱟᱢ ᱚᱫᱷᱤᱠᱟᱨ ᱠᱚ᱾